ᱱᱚᱜᱼᱚᱭ ᱛᱟᱵᱚᱱ ᱧᱮᱞ ᱫᱟᱲᱮᱭᱟᱜ ᱠᱟᱱᱟ ᱯᱮ, ᱱᱩᱭ ᱨᱚᱠᱚᱡ ᱚᱣᱟᱨᱮ ᱪᱟᱞᱟᱣ ᱞᱮᱱᱟ᱾ ᱟᱨ ᱩᱫ ᱠᱚ ᱦᱟᱞᱟᱝ ᱟᱹᱜᱩ ᱦᱚᱴᱚ ᱠᱟᱛᱮ ᱱᱟᱜ ᱟᱨᱚ ᱮᱠᱫᱚᱢ ᱩᱢᱩᱜ ᱩᱢᱩᱜ ᱮ ᱪᱟᱞᱟᱣ ᱠᱟᱱᱟ᱾ ᱟᱫᱚ ᱨᱚᱠᱚᱡ ᱚᱣᱟᱨ, ᱟᱫᱚ ᱨᱚᱠᱚᱡ ᱮ ᱚᱣᱟᱨ ᱟᱠᱟᱫ ᱠᱚᱣᱟ ᱥᱮ ᱵᱟᱭ ᱚᱣᱟᱨ ᱟᱠᱟᱫ ᱠᱚᱣᱟ? ᱛᱤᱱᱟᱹᱜ ᱮᱢ ᱚᱣᱟᱨ ᱠᱮᱫ ᱠᱚᱣᱟ? ᱠᱟᱹᱴᱤᱡ ᱪᱩᱞᱩᱝ᱾ ᱟᱨ ᱤᱧ ᱫᱚ ᱱᱟᱦᱟᱜ ᱛᱟᱵᱚ ᱨᱚᱠᱚᱡ ᱜᱤᱧ ᱡᱚᱢ ᱠᱚᱣᱟ᱾ ᱦᱟᱭ ᱦᱮᱞᱳ ᱥᱟᱱᱟᱢ ᱠᱚ ᱡᱚᱦᱟᱨ ᱛᱟᱵᱚ, ᱱᱚᱣᱟ ᱵᱮᱰ ᱵᱞᱚᱜ ᱨᱮᱱᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱭᱟᱨ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱟᱥᱟᱧ ᱟᱹᱰᱤ ᱱᱟᱯᱟᱭ ᱜᱮ ᱦᱮᱱᱟᱜ ᱟᱠᱟᱫ ᱯᱮᱭᱟ ᱟᱨ ᱤᱧ ᱦᱚᱸ ᱟᱹᱰᱤ ᱱᱟᱯᱟᱭ ᱜᱮ ᱦᱮᱱᱟᱜ ᱟᱠᱟᱫᱤᱧᱟ ᱛᱟᱵᱚ᱾ ᱟᱨ ᱱᱤᱛᱚᱜ ᱫᱚᱧ ᱦᱮᱡ ᱩᱛᱟᱹᱨ ᱟᱠᱟᱱᱟ ᱯᱩᱨᱟᱹᱯᱩᱨᱤ ᱵᱤᱨ, ᱟᱨ ᱵᱤᱨ ᱛᱟᱞᱟᱨᱮ ᱱᱤᱛᱚᱜ ᱱᱟᱜ ᱛᱮᱦᱮᱧᱟᱜ ᱵᱞᱚᱜ ᱵᱷᱤᱰᱤᱭᱳ ᱫᱚ ᱱᱟᱜ ᱤᱧ ᱮᱛᱚᱦᱚᱵᱮᱫ ᱛᱟᱵᱚ᱾ ᱛᱚ ᱟᱹᱰᱤ ᱧᱩᱛ ᱧᱚᱜ ᱨᱮᱜᱮ ᱛᱮᱦᱮᱧ ᱫᱚᱧ ᱵᱮᱨᱮᱫ ᱟᱠᱟᱱᱟ, ᱟᱨ ᱵᱮᱨᱮᱫ ᱠᱟᱛᱮ ᱱᱟᱦᱟᱜ ᱛᱮᱦᱮᱧ ᱫᱚ ᱵᱤᱨ ᱥᱮᱱ ᱤᱧ ᱦᱮᱡ ᱜᱚᱫ ᱟᱠᱟᱱᱟ ᱛᱟᱵᱚ᱾ ᱟᱨ ᱤᱧ ᱮᱠᱞᱟ ᱫᱚ ᱵᱟᱝᱟ ᱦᱟᱸᱜ, ᱢᱟᱱᱮ ᱵᱤᱴᱤ ᱟᱭᱳ ᱦᱚᱸ ᱥᱟᱶᱨᱮ ᱦᱮᱡ ᱟᱠᱟᱱᱟᱭ᱾ ᱛᱚ ᱩᱱᱤ ᱜᱮ ᱱᱟᱦᱟᱜ ᱟᱹᱭᱩᱨ ᱟᱹᱜᱩ ᱟᱠᱟᱫᱤᱧᱟ ᱛᱟᱵᱚ ᱱᱚᱛᱮ ᱵᱤᱨ ᱥᱮᱱ᱾ ᱛᱚ ᱵᱤᱨ ᱥᱮᱱ ᱨᱮ ᱪᱮᱫ ᱱᱟᱦᱟᱜ ᱞᱤᱧ ᱪᱤᱠᱟᱹᱭᱮᱫᱼᱟ ᱛᱟᱵᱚ, ᱟᱨ ᱛᱚ ᱚᱱᱟᱜᱮ ᱦᱟᱸᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱱᱟᱦᱟᱜ, ᱵᱟᱲᱟᱭ ᱫᱟᱲᱮᱭᱟᱜᱼᱟ ᱯᱮ ᱪᱮᱫ ᱞᱤᱧ ᱪᱤᱠᱟᱹᱭᱮᱫᱼᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱛᱚ ᱫᱮᱞᱟ ᱵᱚᱱ ᱪᱮᱫ ᱞᱤᱧ ᱪᱤᱠᱟᱹᱭᱟ ᱵᱟᱜᱟᱱ ᱥᱮᱫ ᱨᱮ, ᱚᱱᱟ ᱠᱚ ᱠᱟᱹᱴᱤᱡ ᱤᱧ ᱧᱮᱞ ᱦᱚᱪᱚ ᱯᱮᱭᱟ᱾ ᱱᱚᱜᱼᱚᱭ ᱛᱟᱵᱚ ᱱᱚᱛᱮ ᱯᱮ ᱧᱮᱞ ᱫᱟᱲᱮᱭᱟᱜ ᱠᱟᱱᱟ, ᱯᱩᱨᱟᱹ ᱛᱟᱲᱟᱢ ᱦᱩᱭ ᱠᱟᱱᱟ, ᱵᱤᱨ ᱥᱮᱱ ᱥᱮᱴᱮᱨ ᱦᱩᱭᱩᱜ ᱠᱟᱱᱟ, ᱵᱤᱨ ᱵᱤᱨ ᱛᱮ ᱛᱟᱲᱟᱢ ᱦᱩᱭ ᱠᱟᱱᱟ᱾ ᱱᱚᱜᱼᱚᱭ ᱛᱟᱵᱚ ᱟᱨ ᱪᱮᱫ ᱞᱮᱠᱟ ᱠᱩᱦᱲᱟᱹ ᱟᱠᱟᱫ ᱧᱮᱞ ᱫᱟᱲᱮᱭᱟᱜ ᱠᱟᱱᱟ ᱯᱮ ᱛᱟᱵᱚ ᱱᱟᱦᱟᱜ᱾ ᱟᱹᱰᱤ ᱧᱩᱛ ᱜᱮ ᱧᱮᱞᱚᱜ ᱠᱟᱱᱟ, ᱵᱚᱛᱚᱨ ᱜᱮ ᱵᱩᱡᱷᱟᱹᱜ ᱠᱟᱱᱟ ᱵᱩᱡᱷᱟᱹᱣ᱾ ᱟᱫᱚ ᱮᱱᱛᱮ ᱨᱮᱦᱚᱸ ᱱᱟᱦᱟᱜ ᱵᱟᱜᱟᱱ ᱥᱮᱱᱟᱜ ᱢᱚᱦᱰᱟ ᱦᱩᱭ ᱟᱠᱟᱱᱟ ᱛᱟᱵᱚ᱾ ᱛᱚ ᱥᱮᱴᱮᱨ ᱦᱤᱡᱩᱜ ᱦᱩᱭᱩᱜ ᱠᱟᱱᱟ ᱦᱟᱸᱜ, ᱡᱟᱦᱟᱸ ᱨᱮᱱᱟᱜ ᱞᱤᱧ ᱴᱟᱨᱜᱮᱴ ᱟᱠᱟᱫ ᱛᱟᱵᱚᱱᱟ, ᱚᱸᱰᱮ ᱦᱟᱹᱵᱤᱡ ᱥᱮᱴᱮᱨ ᱦᱩᱭᱩᱜ ᱠᱟᱱᱟ᱾ ᱟᱨ ᱱᱚᱛᱮ ᱱᱩᱭ ᱢᱟᱲᱟᱝ ᱠᱟᱱᱟᱭ ᱱᱟᱦᱟᱜ ᱛᱟᱵᱚ ᱵᱤᱴᱤ ᱟᱭᱳ, ᱩᱱᱤ ᱟᱹᱭᱩᱨ ᱟᱠᱟᱫᱤᱧᱟᱭ ᱱᱟᱦᱟᱜ ᱛᱟᱵᱚ᱾ ᱥᱮᱴᱮᱨ ᱮᱱᱟᱞᱤᱧ ᱛᱟᱵᱚ ᱱᱟᱦᱟᱜ ᱱᱚᱜᱼᱚᱭ᱾ ᱟᱨ ᱱᱚᱰᱮ ᱩᱭᱩᱝ ᱵᱟᱲᱟ ᱦᱩᱭᱩᱜ ᱠᱟᱱᱟ ᱩᱫ ᱠᱚ ᱱᱚᱜᱼᱚ ᱱᱚᱝᱠᱟ ᱪᱮᱫ ᱞᱮᱠᱟ ᱱᱟᱦᱟᱜ ᱞᱤᱧ ᱩᱭᱩᱝ ᱵᱟᱲᱟᱭᱮᱫᱟ ᱚᱱᱟ ᱞᱟᱴᱟ ᱠᱚᱨᱮᱱ, ᱢᱮᱱᱠᱷᱟᱱ ᱩᱫ ᱢᱟ ᱢᱤᱫᱴᱟᱝ ᱦᱚᱸ ᱟᱹᱣᱨᱤ ᱞᱤᱧ ᱧᱟᱢᱟ ᱦᱟᱸᱜ ᱛᱟᱵᱚ, ᱱᱚᱜᱼᱚᱭ ᱧᱮᱞᱮᱫ ᱯᱮ᱾ ᱟᱨ ᱱᱚᱜᱼᱚᱭ ᱯᱮ ᱧᱮᱞ ᱮᱫᱟ ᱪᱮᱫ ᱞᱮᱠᱟ ᱞᱟᱴᱟ ᱠᱟᱱᱟ ᱱᱚᱜᱼᱚ ᱱᱚᱰᱮ᱾ ᱱᱚᱣᱟ ᱫᱷᱟᱨᱮ ᱵᱟᱹᱦᱩ ᱦᱚᱸ ᱥᱮ ᱵᱤᱴᱤ ᱟᱭᱳ ᱦᱚᱸ ᱩᱭᱩᱝ ᱮᱫᱼᱟ᱾ ᱥᱟᱞᱟ ᱧᱩᱛ ᱨᱮ ᱦᱮᱡ ᱠᱟᱛᱮ ᱱᱚᱣᱟ ᱥᱤᱥᱤᱨ ᱨᱮ ᱦᱮᱡ ᱠᱟᱛᱮ ᱯᱩᱨᱟᱹᱯᱩᱨᱤ ᱞᱚᱥ ᱦᱩᱭᱮᱱᱟ᱾ ᱥᱤᱥᱤᱨ ᱪᱮᱫ ᱞᱮᱠᱟ ᱱᱤᱛᱚᱜ ᱱᱟᱦᱟᱜ ᱠᱩᱦᱲᱟᱹ ᱟᱠᱟᱫ ᱛᱟᱵᱚ, ᱯᱩᱨᱟᱹ ᱧᱮᱞᱚᱜ ᱠᱟᱱᱟ ᱫᱷᱩᱸᱛ ᱜᱮ ᱱᱚᱛᱮ᱾ ᱱᱚᱛᱮ ᱵᱟᱜᱟᱱ ᱥᱮᱫ ᱯᱩᱨᱟᱹ ᱯᱮ ᱧᱮᱞ ᱫᱟᱲᱮᱭᱟᱜ ᱠᱟᱱᱟ, ᱯᱩᱨᱟᱹ ᱫᱷᱩᱸᱛ ᱜᱮ ᱧᱮᱞᱚᱜ ᱠᱟᱱᱟ᱾ ᱟᱨ ᱱᱚᱰᱮ ᱱᱟᱦᱟᱜ ᱦᱮᱡ ᱦᱩᱭ ᱠᱟᱱ ᱛᱟᱦᱮᱱᱟ ᱩᱫ ᱦᱟᱞᱟᱝ, ᱟᱨ ᱩᱫ ᱦᱟᱞᱟᱝ ᱦᱮᱡ ᱦᱩᱭ ᱞᱮᱱᱟ ᱡᱟᱦᱟᱸ ᱨᱮ ᱱᱟᱦᱟᱜ ᱦᱚᱞᱟ ᱱᱟᱦᱟᱜ ᱵᱤᱴᱤ ᱟᱭᱳ ᱧᱮᱞ ᱦᱚᱴᱚ ᱞᱮᱫ ᱛᱟᱦᱮᱱᱟ ᱛᱟᱵᱚ᱾ ᱟᱫᱚ ᱚᱸᱰᱮ ᱜᱮ ᱱᱟᱦᱟᱜ ᱦᱮᱡ ᱦᱩᱭ ᱞᱮᱱᱟ, ᱟᱨ ᱚᱸᱰᱮ ᱞᱤᱧ ᱦᱮᱡ ᱞᱮᱱᱟ ᱱᱚᱜᱼᱚᱭ ᱠᱩᱦᱲᱟᱹ ᱫᱷᱩᱸᱛ ᱨᱮ, ᱟᱨ ᱚᱱᱟ ᱩᱫ ᱢᱟ ᱵᱟᱹᱞᱤᱧ ᱧᱟᱢ ᱞᱮᱫ᱾ ᱯᱩᱨᱟᱹᱯᱩᱨᱤ ᱞᱚᱥ᱾ ᱪᱷᱟᱱ ᱮᱱᱟ᱾ ᱛᱚ ᱫᱮᱞᱟ ᱵᱚᱱ ᱟᱨᱚ ᱮᱴᱟᱜ ᱥᱮᱫ ᱧᱮᱞ ᱦᱩᱭᱩᱜᱼᱟ, ᱡᱮ ᱚᱸᱰᱮ ᱧᱮᱞ ᱵᱤᱰᱟᱹᱣᱟ ᱡᱩᱫᱤ ᱧᱟᱢᱚᱜ ᱠᱷᱟᱡ ᱫᱚ᱾ ᱛᱚ ᱱᱤᱛᱚᱜ ᱱᱟᱦᱟᱜ ᱚᱠᱟ ᱥᱮᱫ ᱞᱟᱹᱭᱮᱫ ᱛᱟᱞᱮᱭᱟ ᱱᱟᱦᱟᱜ, ᱟᱫᱚ ᱤᱧ ᱢᱟ ᱱᱟᱦᱟᱜ ᱟᱰᱟᱱᱤ ᱠᱚ ᱚᱠᱟ ᱠᱚᱨᱮ ᱵᱟᱹᱧ ᱵᱟᱲᱟᱭᱟ ᱚᱠᱟ ᱠᱚᱨᱮ ᱩᱫ ᱚᱢᱚᱱᱚᱜᱼᱟ ᱢᱮᱱᱛᱮ᱾ ᱛᱚ ᱟᱡ ᱜᱮ ᱱᱟᱦᱟᱜ ᱧᱮᱞ ᱟᱠᱟᱫᱼᱟᱭ ᱚᱠᱟ ᱠᱚᱨᱮ ᱱᱟᱦᱟᱜ ᱠᱚ ᱦᱚᱲ ᱠᱚ ᱥᱟᱞᱟᱜ ᱜᱟᱛᱮ ᱯᱟᱛᱮ ᱥᱟᱦᱟᱱ ᱫᱤᱯᱤᱞ ᱠᱚ ᱜᱟᱛᱮ ᱠᱟᱱᱟ ᱛᱚ᱾ ᱚᱱᱟ ᱠᱚ ᱵᱟᱲᱟᱭ ᱟᱠᱟᱫ ᱚᱠᱟ ᱠᱚᱨᱮ ᱱᱟᱦᱟᱜ ᱠᱚ ᱩᱫ ᱠᱚ ᱚᱢᱚᱱᱚᱜᱼᱟ, ᱚᱱᱟ ᱠᱚᱨᱮ ᱱᱟᱦᱟᱜ ᱞᱤᱧ ᱧᱮᱞ ᱛᱟᱨᱟᱭᱟ᱾ ᱛᱚ ᱟᱨ ᱚᱠᱟ ᱥᱮᱫ ᱞᱟᱝ ᱪᱟᱞᱟᱜᱼᱟ? ᱦᱟᱱᱮ ᱦᱟᱱᱛᱮ, ᱦᱟᱱᱮ ᱦᱟᱸᱰᱮ ᱠᱷᱚᱱ ᱟᱫᱚ ᱟᱵᱚᱣᱟᱜ ᱵᱟᱜᱟᱱ ᱵᱟᱜᱟᱱ ᱛᱮᱵᱚᱱ ᱨᱩᱣᱟᱹᱲ ᱦᱤᱡᱩᱜᱼᱟ᱾ ᱦᱟᱱᱮ ᱦᱟᱱᱛᱮ ᱱᱟᱦᱟᱜ ᱮ ᱞᱟᱹᱭᱮᱫ ᱛᱟᱵᱚᱱᱟ, ᱦᱟᱱᱮ ᱦᱟᱱᱛᱮ ᱡᱟᱦᱟᱸ ᱫᱷᱩᱸᱛ ᱜᱮ ᱧᱮᱞᱚᱜ ᱠᱟᱱᱟ ᱵᱟᱜᱟᱱ ᱥᱮᱫ, ᱟᱨ ᱚᱱᱛᱮ ᱱᱟᱦᱟᱜ ᱪᱟᱞᱟᱜ ᱮ ᱞᱟᱹᱭᱮᱫᱼᱟ᱾ ᱚᱱᱛᱮ ᱵᱚᱱ ᱥᱮᱱ ᱵᱤᱰᱟᱹᱜᱼᱟ ᱛᱤᱱᱟᱹᱜ ᱜᱟᱱ ᱥᱟᱺᱜᱤᱧ ᱨᱮ ᱦᱮᱱᱟᱜᱼᱟ, ᱟᱨ ᱤᱱᱟᱹ ᱯᱚᱨᱮ ᱚᱱᱠᱟᱛᱮ ᱨᱩᱣᱟᱹᱲ ᱦᱩᱭᱩᱜᱼᱟ ᱟᱞᱮᱭᱟᱜ ᱵᱟᱜᱟᱱ ᱥᱮᱫ᱾ ᱟᱹᱰᱤ ᱟᱥᱟ ᱠᱟᱛᱮ ᱛᱚᱵᱮ ᱪᱟᱞᱟᱣ ᱦᱩᱭ ᱞᱮᱱᱟ᱾ ᱛᱚ ᱩᱫ ᱦᱟᱞᱟᱝ ᱟᱨ ᱩᱫ ᱦᱟᱞᱟᱝ ᱯᱩᱨᱟᱹᱯᱩᱨᱤ ᱵᱮᱠᱟᱨ ᱠᱟᱛᱮ ᱞᱤᱧ ᱦᱮᱡ ᱮᱱᱟ, ᱞᱚᱥ ᱠᱟᱛᱮ ᱦᱮᱡ ᱮᱱᱟ, ᱢᱮᱱᱫᱚ ᱵᱟᱹᱞᱤᱧ ᱧᱟᱢ ᱞᱮᱜᱼᱟ᱾ ᱟᱨ ᱟᱰᱟᱱᱤ ᱜᱮ ᱵᱟᱹᱞᱤᱧ ᱵᱟᱲᱟᱭᱟ ᱚᱠᱚᱭ ᱦᱚᱸ᱾ ᱟᱨ ᱚᱸᱰᱮ ᱥᱮᱱ ᱠᱟᱛᱮ ᱱᱟᱦᱟᱜ ᱟᱰᱟᱱᱤ ᱵᱟᱢ ᱵᱟᱲᱟᱭ ᱠᱷᱟᱱ ᱫᱚ ᱚᱠᱟ ᱠᱚᱨᱮᱢ ᱯᱟᱸᱡᱟᱭᱟ? ᱟᱹᱛᱷᱟᱹᱲᱤ ᱡᱟᱦᱟᱸ ᱞᱟᱴᱟ ᱠᱚᱨᱮ ᱵᱚᱞᱚᱱ ᱵᱚᱛᱚᱨ ᱜᱮ ᱵᱩᱡᱷᱟᱹᱜᱼᱟ᱾ ᱟᱫᱚ ᱚᱱᱟᱛᱮ ᱵᱟᱹᱞᱤᱧ ᱧᱟᱢ ᱞᱮᱜᱼᱟ, ᱟᱫᱚ ᱮᱠᱮᱱ ᱛᱤ ᱛᱮᱜᱮ ᱞᱤᱧ ᱨᱩᱣᱟᱹᱲ ᱦᱮᱡ ᱮᱱᱟ ᱛᱟᱵᱚ᱾ ᱱᱚᱜᱼᱚᱭ ᱱᱤᱛ ᱜᱮ ᱫᱟᱠᱟ ᱠᱚ ᱤᱧ ᱫᱚᱧ ᱡᱚᱢ ᱜᱚᱫ ᱠᱮᱜᱼᱟ ᱛᱟᱵᱚ᱾ ᱟᱨ ᱟᱹᱰᱤ ᱞᱚᱜᱚᱱ ᱜᱤᱧ ᱡᱚᱢ ᱜᱚᱫ ᱠᱮᱜᱼᱟ ᱥᱮᱛᱟᱜ ᱨᱮᱜᱮ᱾ ᱦᱚᱞᱟ ᱫᱚ ᱟᱹᱭᱩᱵ ᱵᱮᱲᱟ ᱵᱟᱹᱧ ᱡᱚᱢ ᱟᱠᱟᱫ ᱛᱟᱦᱮᱸᱫ᱾ ᱟᱨ ᱪᱮᱫᱟᱜ ᱵᱟᱹᱧ ᱡᱚᱢ ᱟᱠᱟᱫ, ᱚᱱᱟ ᱨᱮᱱᱟᱜ ᱨᱤᱡᱮᱱ ᱫᱚ ᱦᱩᱭᱩᱜ ᱠᱟᱱ ᱛᱟᱵᱚᱱᱟ, ᱤᱧ ᱫᱚᱧ ᱨᱟᱹᱜᱤ ᱞᱮᱱ ᱛᱟᱦᱮᱱᱟ, ᱵᱩᱡᱷᱟᱹᱣ ᱠᱮᱫ? ᱨᱟᱹᱜᱤ ᱞᱮᱱᱟᱹᱧ, ᱪᱮᱫᱟᱜ ᱥᱮ ᱦᱚᱞᱟ ᱟᱹᱭᱩᱵ ᱵᱮᱲᱟ, ᱢᱟᱱᱮ ᱚᱱᱮ ᱛᱤᱠᱤᱱ ᱵᱮᱲᱟ ᱵᱤᱴᱤ ᱪᱟᱞᱟᱣ ᱞᱮᱱ ᱛᱟᱵᱚᱱᱟᱭ ᱩᱫ ᱦᱟᱞᱟᱝ᱾ ᱟᱫᱚ ᱚᱱᱟ ᱩᱫ ᱢᱟ ᱧᱮᱞ ᱦᱚᱪᱚ ᱟᱠᱟᱫ ᱯᱮᱭᱟ ᱟᱨ ᱞᱟᱹᱭ ᱟᱠᱟᱫ ᱯᱮᱭᱟᱹᱧ ᱡᱮ ᱥᱚᱲᱮᱭᱮᱫᱼᱟ ᱞᱮ, ᱟᱨ ᱚᱱᱟ ᱩᱫ ᱵᱟᱭ ᱥᱚᱲᱮ ᱞᱮᱜᱼᱟ᱾ ᱟᱫᱚ ᱚᱱᱟ ᱠᱷᱟᱹᱛᱤᱨ ᱤᱧ ᱫᱚ ᱦᱚᱞᱟ ᱟᱹᱭᱩᱵ ᱫᱟᱠᱟ ᱵᱟᱹᱧ ᱡᱚᱢ ᱞᱮᱜᱼᱟ, ᱚᱱᱟᱛᱤᱧ ᱨᱟᱹᱜᱤᱭᱮᱱᱟ᱾ ᱟᱫᱚ ᱛᱮᱦᱮᱧ ᱫᱚ ᱟᱫᱚ ᱚᱱᱟᱛᱮ ᱥᱮᱛᱟᱜ ᱨᱮᱜᱮ ᱟᱫᱚ ᱦᱚᱞᱟᱱᱟᱜ ᱥᱟᱨᱮᱡ ᱩᱫ ᱩᱛᱩ ᱜᱮ, ᱚᱱᱟᱜᱮ ᱟᱫᱚ ᱞᱚᱞᱚ ᱞᱚᱞᱚ ᱫᱟᱠᱟ ᱟᱫᱚ ᱠᱟᱹᱴᱤᱡ ᱤᱧ ᱡᱚᱢ ᱜᱚᱫ ᱠᱮᱫ ᱛᱟᱵᱚᱱᱟ ᱱᱤᱛ ᱜᱮ ᱱᱚᱜᱼᱚᱭ᱾ ᱟᱫᱚ ᱡᱚᱢ ᱵᱟᱲᱟ ᱠᱟᱛᱮ ᱱᱚᱜᱼᱚᱭ ᱱᱟᱦᱟᱜ ᱱᱤᱛᱚᱜ ᱤᱧ ᱛᱤᱸᱜᱩ ᱵᱟᱲᱟ ᱟᱠᱟᱱᱟ᱾ ᱟᱫᱚ ᱱᱚᱜᱼᱚᱭ ᱛᱟᱵᱚᱱ ᱱᱤᱛ ᱜᱮ ᱦᱟᱸᱜ ᱤᱧ ᱢᱟᱧ ᱞᱟᱹᱭ ᱵᱟᱲᱟᱣᱟᱫ ᱯᱮᱭᱟ, ᱛᱚ ᱤᱧ ᱦᱚᱸ ᱫᱟᱠᱟᱧ ᱡᱚᱢ ᱜᱚᱫ ᱠᱟᱜᱼᱟ᱾ ᱟᱨ ᱢᱤᱫᱴᱟᱝ ᱢᱮᱢᱵᱟᱨ ᱦᱮᱱᱟᱭ ᱛᱟᱵᱚᱱ, ᱩᱱᱤ ᱦᱚᱸ ᱦᱚᱨᱚᱵᱚᱨᱚᱜ ᱠᱟᱱᱟᱭ ᱛᱟᱵᱚ, ᱩᱱᱤ ᱦᱚᱸ ᱫᱟᱠᱟ ᱱᱤᱛᱚᱜ ᱱᱟᱦᱟᱜ ᱨᱮᱰᱤᱭᱟᱭ ᱦᱩᱭᱩᱜᱼᱟ, ᱫᱟᱠᱟ ᱨᱮᱰᱤ ᱠᱟᱛᱮ ᱮᱢᱟᱭ ᱦᱩᱭᱩᱜᱼᱟ᱾ ᱛᱚ ᱫᱮᱞᱟ ᱵᱚᱱ ᱩᱱᱤ ᱦᱚᱸ ᱫᱟᱠᱟ ᱠᱟᱹᱴᱤᱡ ᱵᱚᱱ ᱮᱢ ᱜᱚᱫ ᱟᱭᱟ᱾ ᱦᱟᱯᱮ ᱱᱩᱭ ᱢᱤᱫᱴᱟᱝ ᱢᱮᱢᱵᱟᱨ, ᱱᱩᱭ ᱦᱚᱸ ᱫᱟᱠᱟ ᱠᱟᱹᱴᱤᱡ ᱱᱟᱦᱟᱜ ᱱᱤᱛᱚᱜ ᱨᱮᱸᱜᱮᱡ ᱟᱠᱟᱫᱮᱭᱟ, ᱞᱟᱡ ᱠᱚ ᱪᱚᱯᱚᱫ ᱟᱠᱟᱱ ᱛᱟᱭᱟ, ᱱᱩᱭ ᱦᱚᱸ ᱠᱟᱹᱴᱤᱡ ᱫᱟᱠᱟ ᱮᱢᱟᱭ ᱦᱩᱭᱩᱜᱼᱟ ᱱᱤᱛᱚᱜ᱾ ᱱᱚᱜᱼᱚᱭ ᱡᱟᱣ ᱫᱤᱱ ᱞᱮᱠᱟᱜᱮ ᱟᱨᱦᱚᱸ ᱛᱮᱦᱮᱧ ᱡᱚᱢᱟᱜ ᱵᱚᱱ ᱮᱢ ᱠᱟᱣᱫᱮᱭᱟ᱾ ᱟᱨ ᱛᱚᱯᱮ ᱧᱮᱞ ᱫᱟᱲᱮᱭᱟᱭ ᱠᱟᱱᱟ ᱱᱚᱛᱮ ᱨᱮ ᱱᱚᱰᱮ ᱡᱚᱢᱮ ᱪᱷᱩᱴᱟᱹᱣ ᱟᱠᱟᱱᱟ᱾ ᱟᱨ ᱱᱩᱭ ᱫᱚ ᱦᱟᱸᱜ ᱵᱟᱥᱠᱮ ᱫᱟᱠᱟ ᱜᱮ ᱮᱢ ᱦᱩᱭᱩᱜ ᱠᱟᱱᱟ᱾ ᱡᱚᱢᱮᱜᱼᱟ ᱱᱚᱜᱼᱚ ᱱᱚᱝᱠᱟ᱾ ᱧᱮᱞ ᱫᱟᱲᱮᱭᱟᱭ ᱠᱟᱱ ᱛᱟᱵᱚᱱᱟ ᱱᱚᱜᱼᱚ ᱱᱚᱝᱠᱟ᱾ ᱱᱤᱛᱚᱜ ᱜᱟᱛᱮ ᱠᱚ 2:10 ᱦᱩᱭᱩᱜ ᱠᱟᱱᱟ᱾ ᱟᱨ ᱫᱟᱹᱲ ᱪᱟᱞᱟᱣ ᱠᱟᱛᱮ ᱠᱮᱢᱮᱨᱟ ᱟᱹᱜᱩ ᱠᱟᱛᱮ ᱱᱟᱜ ᱚᱱᱟ ᱵᱷᱤᱰᱤᱭᱳᱧ ᱵᱮᱱᱟᱣ ᱜᱚᱫ ᱠᱮᱜᱼᱟ ᱛᱚ, ᱟᱫᱚ ᱚᱱᱟᱜᱮ ᱦᱟᱸᱜ ᱠᱟᱹᱴᱤᱡ ᱤᱧ ᱵᱟᱲᱟᱭ ᱦᱚᱪᱚ ᱠᱟᱯᱮ ᱠᱟᱱᱟ ᱛᱟᱵᱚᱱ᱾ ᱱᱚᱣᱟ ᱯᱟᱨᱠᱚᱢ ᱯᱮ ᱧᱮᱞᱮᱫ ᱛᱟᱵᱚ ᱜᱟᱛᱮ ᱠᱚ, ᱱᱚᱜᱼᱚ ᱱᱚᱰᱮ ᱜᱮ ᱦᱟᱸᱜ ᱤᱧ ᱫᱚ ᱛᱤᱠᱤᱱ ᱥᱚᱢᱚᱭ ᱱᱚᱰᱮ ᱠᱟᱹᱴᱤᱡ ᱤᱧ ᱜᱤᱛᱤᱡ ᱜᱚᱫ ᱞᱮᱱ ᱛᱟᱦᱮᱱᱟ᱾ ᱟᱨ ᱟᱴᱮᱫ ᱠᱚᱫᱚ ᱵᱟᱹᱧ ᱟᱴᱮᱫ ᱠᱟᱫᱟ, ᱱᱤᱝᱠᱟ ᱜᱮ ᱤᱧ ᱫᱚᱦᱚ ᱞᱮᱫ ᱛᱟᱦᱮᱱᱟ ᱠᱷᱟᱱᱛᱟ ᱠᱚ, ᱟᱨ ᱚᱸᱰᱮ ᱜᱤᱧ ᱜᱤᱛᱤᱡ ᱟᱠᱟᱱᱟ ᱛᱟᱵᱚ ᱱᱚᱣᱟ ᱨᱩᱠᱩᱲ ᱨᱮᱜᱮ᱾ ᱟᱫᱚ ᱚᱱᱟ ᱚᱠᱛᱚ ᱨᱮᱜᱮ ᱢᱤᱫᱴᱮᱱ ᱦᱮᱞᱤᱠᱚᱯᱴᱟᱨ ᱱᱟᱦᱟᱜ ᱥᱟᱰᱮᱧ ᱟᱸᱡᱚᱢ ᱜᱚᱫ ᱠᱮᱫᱟ᱾ ᱟᱫᱚ ᱚᱱᱟᱛᱤᱧ ᱫᱟᱹᱲ ᱵᱮᱨᱮᱫ ᱜᱚᱫ ᱮᱱᱟ᱾ ᱫᱟᱹᱲ ᱵᱮᱨᱮᱫ ᱠᱟᱛᱮ ᱟᱹᱴᱩ ᱯᱟᱹᱴᱩ ᱮᱠᱫᱚᱢ ᱤᱧ ᱟᱹᱜᱩ ᱜᱚᱫ ᱠᱮᱫᱼᱟ ᱱᱟᱦᱟᱜ ᱛᱟᱵᱚ ᱠᱮᱢᱮᱨᱟ᱾ ᱱᱤᱛ ᱜᱮ ᱛᱟᱵᱚ ᱠᱚ ᱜᱟᱛᱮ ᱠᱚ ᱡᱟᱦᱟᱱᱟᱜ, ᱚᱱᱮ ᱮᱱᱟᱝ ᱤᱧ ᱞᱟᱹᱭᱟᱫ ᱯᱮ ᱫᱚ ᱡᱟᱦᱟᱡᱽ ᱠᱚ ᱧᱮᱞ ᱵᱟᱲᱟ ᱠᱟᱛᱮ ᱤᱱᱟᱹ ᱯᱚᱨᱮ ᱨᱮᱰᱤ ᱵᱟᱲᱟ ᱦᱩᱭᱮᱱ ᱛᱟᱦᱮᱸᱫ ᱛᱮ ᱟᱫᱚ ᱵᱟᱡᱟᱨ ᱪᱟᱞᱟᱣ ᱦᱩᱭ ᱞᱮᱱᱟ ᱛᱟᱦᱮᱸᱫ᱾ ᱟᱨ ᱵᱟᱡᱟᱨ ᱠᱷᱚᱱᱟᱜ ᱢᱤᱫᱴᱟᱝ ᱡᱤᱱᱤᱥ ᱦᱮᱱᱟᱜᱼᱟ, ᱦᱟᱛᱟᱣ ᱠᱟᱛᱮ ᱟᱹᱜᱩ ᱦᱩᱭᱱᱟ ᱤᱧ ᱦᱩᱰᱤᱧ ᱵᱚᱭᱦᱟ ᱞᱟᱹᱜᱤᱫ᱾ ᱛᱚ ᱚᱱᱟ ᱱᱟᱦᱟᱜ ᱚᱱᱟ ᱢᱮᱱᱮᱫᱼᱟᱭ ᱪᱮ ᱵᱷᱤᱰᱤᱭᱳ ᱛᱟᱞᱟᱨᱮ ᱵᱟᱝ ᱟᱹᱜᱩ ᱦᱩᱭᱩᱜᱼᱟ᱾ ᱟᱫᱚ ᱚᱱᱟᱛᱮ ᱱᱟᱦᱟᱜ ᱵᱷᱤᱰᱤᱭᱳ ᱛᱟᱞᱟᱨᱮ ᱵᱟᱹᱧ ᱟᱹᱜᱩ ᱞᱮᱫ ᱛᱟᱵᱚ, ᱟᱨ ᱚᱱᱟ ᱠᱚᱨᱮᱱᱟᱜ ᱵᱞᱚᱜ ᱵᱷᱤᱰᱤᱭᱳ ᱠᱚᱫᱚ ᱱᱟᱦᱟᱜ ᱵᱟᱹᱧ ᱛᱮᱭᱟᱨ ᱞᱮᱫᱼᱟ᱾ ᱟᱫᱚ ᱱᱤᱛᱚᱜ ᱱᱟᱦᱟᱜ ᱱᱚᱜᱼᱚᱭ ᱨᱩᱣᱟᱹᱲ ᱦᱮᱡ ᱦᱩᱭ ᱩᱛᱟᱹᱨ ᱟᱠᱟᱱᱟ᱾ ᱟᱨ ᱨᱩᱣᱟᱹᱲ ᱦᱮᱡ ᱠᱟᱛᱮ ᱱᱚᱜᱼᱚᱭ ᱱᱤᱛᱚᱜ ᱰᱨᱮᱥ ᱠᱚ ᱪᱮᱧᱡᱽ ᱵᱟᱲᱟ ᱦᱩᱭ ᱟᱠᱟᱱᱟ᱾ ᱰᱨᱮᱥ ᱠᱚ ᱪᱮᱧᱡᱽ ᱵᱟᱲᱟ ᱠᱟᱛᱮ ᱱᱟᱦᱟᱜ ᱛᱟᱵᱚ ᱱᱤᱛᱚᱜ ᱱᱚᱜᱼᱚᱭ ᱵᱟᱹᱦᱩ ᱱᱟᱦᱟᱜ ᱫᱟᱜ ᱠᱚᱭ ᱟᱹᱜᱩ ᱵᱟᱲᱟ ᱠᱮᱜᱼᱟ, ᱫᱟᱜ ᱟᱹᱜᱩ ᱵᱟᱲᱟ ᱠᱮᱜᱼᱟ᱾ ᱟᱫᱚ ᱱᱤᱛᱚᱜ ᱯᱷᱤᱨ ᱟᱨᱚ ᱢᱤᱫ ᱥᱮᱱ ᱱᱟᱦᱟᱜ ᱞᱤᱧ ᱪᱟᱞᱟᱜ ᱞᱟᱹᱜᱤᱫᱼᱟ᱾ ᱟᱫᱚ ᱚᱠᱟᱛᱮ ᱱᱟᱦᱟᱜ ᱞᱤᱧ ᱪᱟᱞᱟᱜ ᱞᱟᱹᱜᱤᱫᱼᱟ ᱦᱟᱸᱜ ᱛᱟᱵᱚ, ᱚᱱᱟ ᱱᱤᱛᱚᱜ ᱟᱹᱣᱨᱤ ᱞᱟᱹᱭᱟᱹᱧᱟᱭ᱾ ᱛᱚ ᱨᱮᱰᱤ ᱵᱟᱲᱟ ᱞᱮᱱ ᱜᱮ ᱱᱟᱦᱟᱜ ᱮ, ᱟᱫᱚ ᱤᱱᱟᱹ ᱯᱚᱨᱮ ᱱᱟᱦᱟᱜ ᱞᱤᱧ ᱪᱟᱞᱟᱜᱼᱟ ᱛᱟᱵᱚ᱾ ᱚᱱᱛᱮᱱᱟᱜ ᱫᱚ ᱪᱮᱥᱴᱟᱭᱟᱹᱧ ᱵᱷᱤᱰᱤᱭᱳ ᱱᱟᱦᱟᱜ ᱤᱧ ᱵᱮᱱᱟᱣᱟ ᱛᱟᱵᱚ᱾ ᱧᱮᱞᱟᱯᱮ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ ᱱᱟᱦᱟᱜ, ᱚᱠᱟ ᱠᱚᱨᱮ ᱪᱮᱫ ᱞᱤᱧ ᱪᱤᱠᱟᱹᱭᱟ, ᱪᱮᱫ ᱞᱟᱹᱜᱤᱫ ᱞᱤᱧ ᱪᱟᱞᱟᱜ ᱠᱟᱱᱟ ᱦᱟᱸᱜ ᱛᱟᱵᱚ᱾ ᱦᱮᱸ ᱛᱟᱵᱚ, ᱱᱚᱛᱮ ᱯᱮ ᱧᱮᱞ ᱫᱟᱲᱮᱭᱟᱠᱤᱱ ᱠᱟᱱᱟ, ᱱᱚᱛᱮ ᱵᱤᱴᱤ ᱟᱭᱳ ᱟᱨ ᱢᱤᱫᱴᱟᱝ ᱠᱤᱢᱤᱱᱤᱧ ᱛᱤᱠᱤᱱ ᱦᱟᱸᱜ ᱠᱤᱱ ᱡᱚᱴᱟᱣ ᱮᱱᱟ᱾ ᱟᱫᱚ ᱩᱱᱠᱤᱱ ᱫᱚᱠᱤᱱ ᱪᱟᱞᱟᱜ ᱠᱟᱱᱟ ᱟᱨ ᱤᱧ ᱦᱚᱸᱧ ᱪᱟᱞᱟᱣ ᱠᱚᱜᱼᱟ ᱢᱮᱱᱛᱮ, ᱟᱫᱚ ᱤᱧ ᱫᱚ ᱦᱟᱸᱜ ᱵᱟᱹᱧ ᱪᱟᱞᱟᱜ ᱠᱟᱱᱟ ᱛᱟᱵᱚ᱾ ᱟᱫᱚ ᱠᱤᱢᱤᱱᱤᱧ ᱪᱟᱞᱟᱜ ᱡᱚᱴᱟᱣ ᱮᱱᱟ, ᱟᱫᱚ ᱚᱱᱟᱛᱮ ᱩᱱᱠᱤᱱ ᱠᱤᱱ ᱪᱟᱞᱟᱜ ᱠᱟᱱᱟ ᱛᱟᱵᱚ᱾ ᱜᱟᱛᱮ ᱠᱚ, ᱱᱚᱰᱮ ᱱᱚᱜᱼᱚᱭ ᱱᱟᱦᱟᱜ ᱫᱟᱠᱟ ᱱᱟᱦᱟᱜ ᱪᱚᱸᱫᱟ ᱦᱚᱴᱚ ᱠᱟᱫᱟᱭ ᱵᱤᱴᱤ ᱟᱭᱳ ᱟᱨ ᱟᱡ ᱫᱚ ᱱᱟᱦᱟᱜ ᱪᱟᱞᱟᱣ ᱮᱱᱟ ᱛᱟᱵᱚ᱾ ᱡᱟᱦᱟᱸ ᱞᱮᱠᱟᱱᱤᱧ ᱢᱮᱛᱟ ᱯᱮ ᱠᱟᱱ ᱛᱟᱦᱮᱱᱟ, ᱟᱹᱞᱤᱧ ᱪᱟᱞᱟᱜ ᱟᱹᱞᱤᱧ ᱢᱮᱱᱛᱮ, ᱟᱫᱚ ᱚᱱᱟ ᱪᱟᱞᱟᱣ ᱠᱚᱫᱚ ᱱᱟᱦᱟᱜ ᱠᱮᱱᱥᱮᱞ ᱮᱱᱟ, ᱤᱧᱟᱹᱜ ᱥᱩᱢᱩᱝ ᱠᱮᱱᱥᱮᱞ ᱮᱱᱟ, ᱟᱡ ᱫᱚ ᱱᱟᱦᱟᱜ ᱮ ᱪᱟᱞᱟᱣ ᱮᱱ ᱜᱮᱭᱟ᱾ ᱛᱚ ᱟᱡ ᱱᱟᱦᱟᱜ ᱢᱤᱫᱴᱟᱝ ᱠᱤᱢᱤᱱᱤᱧ ᱦᱚᱲ ᱥᱟᱞᱟᱜ ᱮ ᱨᱚᱯᱚᱲ ᱞᱮᱱᱟ ᱠᱤᱱ, ᱟᱫᱚ ᱩᱱᱠᱤᱱ ᱠᱤᱱ ᱪᱟᱞᱟᱣ ᱮᱱᱟ ᱛᱟᱵᱚ, ᱤᱧ ᱫᱚ ᱱᱟᱦᱟᱜ ᱚᱱᱟᱛᱮ ᱵᱟᱹᱧ ᱪᱟᱞᱟᱣ ᱞᱮᱱᱟᱹᱧ᱾ ᱟᱫᱚ ᱤᱧᱟᱹᱜ ᱪᱟᱞᱟᱣ ᱫᱚ ᱚᱱᱟᱛᱮ ᱠᱮᱱᱥᱮᱞ ᱮᱱᱟ ᱛᱟᱵᱚ, ᱟᱨ ᱠᱤᱱ ᱪᱟᱞᱟᱣ ᱮᱱᱟ᱾ ᱟᱨ ᱚᱲᱟᱜ ᱨᱮ ᱱᱟᱦᱟᱜ ᱱᱚᱰᱮ ᱫᱟᱠᱟ ᱪᱚᱸᱫᱟ ᱦᱚᱴᱚ ᱟᱠᱟᱫ, ᱟᱫᱚ ᱚᱱᱟᱴᱟᱜ ᱧᱮᱞ ᱦᱟᱛᱟᱲ ᱦᱩᱭᱩᱜᱼᱟ᱾